ᱰᱟᱝᱨᱤ ᱯᱟᱪᱟᱨ ᱢᱟᱢᱞᱟ ᱨᱮ ᱟᱥᱟᱱᱥᱳᱞ ᱡᱮᱞ ᱨᱮ ᱢᱮᱱᱟᱭ ᱟᱠᱟᱫᱮᱭᱟ ᱚᱱᱩᱵᱨᱚᱛᱚ ᱢᱚᱱᱰᱚᱞ᱾ ᱟᱨ ᱛᱮᱦᱮᱧ ᱟᱪᱠᱟ ᱜᱮ ᱠᱚᱲᱟᱢ ᱦᱟᱹᱥᱩ ᱠᱮᱫᱮ ᱛᱮ ᱡᱮᱞ ᱠᱷᱚᱱ ᱟᱥᱟᱱᱥᱳᱞ ᱡᱮᱞᱟ ᱦᱚᱥᱯᱤᱴᱟᱞ ᱛᱮᱠᱚ ᱤᱫᱤ ᱞᱮᱫᱮᱭᱟ᱾ ᱚᱱᱟ ᱛᱟᱭᱚᱢ ᱛᱤᱠᱪᱷᱟᱹ ᱞᱟᱹᱜᱤᱫ ᱛᱮ, ᱛᱤᱠᱪᱷᱟᱹ ᱦᱩᱭ ᱛᱟᱭᱚᱢ 45 ᱢᱤᱱᱤᱴ ᱫᱷᱩᱨᱤᱭᱟᱹ ᱰᱚᱠᱴᱚᱨ ᱩᱱᱤ ᱠᱚ ᱪᱮᱠᱟᱯ ᱟᱠᱟᱫᱮᱭᱟ ᱟᱨ ᱪᱮᱠᱟᱯ ᱛᱟᱭᱚᱢ ᱩᱱᱤ ᱟᱨᱦᱚᱸ ᱡᱮᱞ ᱛᱮᱠᱚ ᱟᱹᱜᱩ ᱨᱩᱣᱟᱹᱲ ᱟᱠᱟᱫᱮᱭᱟ᱾ ᱟᱨ ᱤᱰᱤ ᱫᱚ ᱚᱱᱩᱵᱨᱚᱛᱚ ᱢᱚᱱᱰᱚᱞ ᱫᱤᱞᱞᱤ ᱤᱫᱤ ᱞᱟᱹᱜᱤᱫ ᱛᱮ ᱢᱤᱫ ᱞᱮᱛᱟᱲ ᱪᱷᱩᱴᱟᱹᱣ ᱢᱮᱱᱟᱜ ᱟᱠᱟᱫ ᱠᱚᱣᱟ᱾ ᱮᱸᱰᱮᱠᱷᱟᱱ ᱱᱤᱛ ᱡᱟᱦᱟᱸ ᱞᱮᱠᱟ ᱵᱚᱱ ᱧᱮᱞ ᱧᱟᱢ ᱮᱫᱟ, ᱨᱟᱡᱽᱡᱚ ᱨᱮᱱᱟᱜ ᱨᱟᱡᱽᱱᱤᱛᱤ, ᱨᱟᱡᱽᱡᱚ ᱨᱟᱡᱽᱱᱤᱛᱤ ᱛᱳᱞᱯᱟᱲ ᱟᱠᱟᱱᱟ᱾ ᱢᱮᱱᱫᱚ ᱣᱮᱥᱴ ᱵᱮᱝᱜᱚᱞ ᱯᱚᱱᱚᱛ ᱨᱮ ᱥᱠᱮᱢ ᱟᱭᱢᱟ ᱞᱮᱠᱟᱱᱟᱜ ᱧᱮᱞ ᱧᱟᱢᱚᱜᱚᱜ ᱠᱟᱱᱟ᱾ ᱡᱟᱦᱟᱸ ᱞᱮᱠᱟ ᱢᱤᱫ ᱥᱮᱫ ᱨᱮ SSC scam ᱢᱮᱱᱟᱜ ᱟᱠᱟᱫᱟ, ᱴᱷᱤᱠ ᱱᱚᱝᱠᱟ ᱜᱮ ᱚᱱᱩᱵᱨᱚᱛᱚ ᱢᱚᱱᱰᱚᱞᱟᱜ ᱱᱚᱛᱮ ᱰᱟᱹᱝᱨᱤ ᱯᱟᱪᱟᱨ ᱨᱮᱱᱟᱜ ᱜᱷᱚᱴᱚᱱ ᱥᱟᱢᱟᱝ ᱨᱮ ᱦᱮᱡ ᱠᱟᱱᱟ, ᱞᱚᱴᱟᱨᱤ ᱠᱮᱥ ᱱᱚᱰᱮ ᱥᱟᱢᱟᱝ ᱨᱮ ᱦᱮᱡ ᱠᱟᱱᱟ᱾ ᱟᱨ ᱛᱤᱦᱤᱧ ᱩᱱᱤᱭᱟᱜ ᱡᱟᱦᱟᱸ ᱠᱚᱲᱟᱢ ᱦᱟᱹᱥᱩ ᱠᱷᱟᱹᱛᱤᱨ ᱛᱮᱠᱚ ᱤᱫᱤ ᱞᱮᱫᱮᱭᱟ, ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱟᱛᱷᱟ ᱵᱟᱰᱟᱭ ᱨᱮᱱᱟᱜ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱛᱮ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱟᱠᱟᱫᱮᱭᱟ ᱴᱨᱟᱭᱤᱵ ᱴᱤᱵᱷᱤ ᱨᱮᱱ ᱨᱤᱯᱳর্টার আকাশ। আকাশ, আমি জানতে চাইবো যে হঠাৎ করে অনুব্রত মণ্ডলের বুকে ব্যথা, কি হয়েছিল, কারণ কি, নাকি নিজেকে বাঁচানোর নাটক? আকাশ, আমি জানতে চাইবো যে হঠাৎ অনুব্রত মণ্ডলের বুকে ব্যথা, কি হয়েছিল, কারণ কি, নাকি নিজেকে বাঁচানোর নাটক? ᱮᱱᱛᱮᱠᱷᱟᱱ ᱵᱟᱵᱚᱱ ᱨᱚᱲ ᱫᱟᱲᱮᱭᱟᱜ ᱠᱟᱱᱟ ᱥᱮ ᱨᱮᱥᱯᱚᱱᱥ ᱵᱟᱝ ᱧᱟᱢᱚᱜ ᱠᱟᱱᱟ, ᱢᱮᱱᱠᱷᱟᱱ ᱠᱩᱨᱩᱢᱩᱴᱩ ᱪᱟᱞᱟᱜ ᱠᱟᱱ ᱜᱮᱭᱟ᱾ ᱢᱮᱱᱠᱷᱟᱱ ᱠᱤᱪᱷᱩ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ ᱥᱮ ᱵᱟᱝ ᱨᱚᱲ ᱞᱮᱠᱷᱟᱱ ᱜᱮ ᱵᱟᱝ ᱦᱩᱭᱩᱜᱚᱜᱼᱟ᱾ ᱡᱟᱦᱟᱸ ᱚᱱᱩᱵᱨᱚᱛᱚ ᱢᱚᱱᱰᱚᱞᱟᱜ ᱠᱮᱥ ᱢᱮᱱᱟᱜ ᱟᱠᱟᱫᱟ ᱰᱟᱹᱝᱨᱤ ᱯᱟᱪᱟᱨ ᱵᱟᱵᱚᱫ ᱛᱮ, ᱱᱚᱣᱟ ᱜᱷᱚᱴᱚᱱ ᱥᱮ ᱱᱚᱣᱟ ᱠᱟᱛᱷᱟ ᱟᱭᱢᱟ ᱫᱤᱱ ᱠᱷᱚᱱ ᱥᱟᱢᱟᱝ ᱨᱮ ᱦᱮᱡ ᱞᱮᱱ ᱛᱟᱦᱮᱸᱫ᱾ ᱟᱨ ᱚᱱᱟ ᱛᱟᱭᱚᱢ ᱱᱚᱣᱟ ᱤᱰᱤ ᱥᱤᱵᱤᱟᱭ ᱟᱜ ᱡᱟᱦᱟᱸ ᱛᱚᱛᱯᱚᱨᱚᱛᱟ ᱧᱮᱞ ᱟᱠᱟᱱᱟ, ᱠᱩᱨᱩᱢᱩᱴᱩ ᱧᱮᱞ ᱟᱠᱟᱱᱟ, ᱚᱱᱟᱨᱮ ᱟᱭᱢᱟ ᱜᱟᱱ ᱠᱟᱛᱷᱟ ᱥᱟᱢᱟᱝ ᱨᱮ ᱦᱤᱡᱩᱜᱚᱜ ᱠᱟᱱᱟ᱾ ᱥᱮ ᱚᱱᱩᱵᱨᱚᱛᱚ ᱢᱚᱱᱰᱚᱞᱟᱜ ᱡᱟᱦᱟᱸ ᱛᱤᱱᱟᱹᱜ ᱮᱠᱟᱣᱩᱱᱴ ᱠᱚ ᱢᱮᱱᱟᱜ ᱟᱠᱟᱫ ᱛᱟᱭᱟ ᱥᱮ ᱟᱡᱨᱮᱱ ᱠᱩᱲᱤ ᱜᱤᱫᱽᱨᱟᱹᱣᱟᱜ ᱦᱚᱸ ᱡᱟᱦᱟᱸ ᱮᱠᱟᱣᱩᱱᱴ ᱠᱚ ᱢᱮᱱᱟᱜ ᱟᱠᱟᱫᱟ, ᱚᱱᱟ ᱠᱚᱨᱮ ᱩᱱᱟᱹᱜ ᱴᱟᱠᱟ ᱪᱤᱠᱟᱹ ᱞᱮᱠᱟᱨᱮ ᱦᱮᱡ ᱮᱱᱟ, ᱪᱤᱠᱟᱹ ᱞᱮᱠᱟ ᱩᱱᱟᱹᱜ ᱥᱚᱢᱯᱚᱛᱛᱤ ᱛᱮᱭᱟᱨ ᱮᱱᱟ, ᱱᱚᱣᱟ ᱠᱚ ᱵᱟᱵᱚᱫ ᱛᱮ ᱟᱭᱢᱟ ᱠᱤᱪᱷᱩ ᱠᱩᱠᱞᱤ ᱱᱤᱛ ᱥᱟᱢᱟᱝ ᱨᱮ ᱦᱮᱡ ᱟᱠᱟᱱᱟ᱾ ᱟᱨ ᱚᱱᱟ ᱞᱮᱠᱟᱨᱮ ᱚᱱᱩᱵᱨᱚᱛᱚ ᱢᱚᱱᱰᱚᱞ ᱫᱤᱞᱞᱤ ᱤᱫᱤ ᱞᱟᱹᱜᱤᱫ ᱛᱮᱠᱚ ᱪᱷᱩᱴᱟᱹᱣ ᱟᱠᱟᱱᱟ ᱤᱰᱤ ᱠᱚ᱾ ᱢᱮᱱᱫᱚ ᱫᱤᱞᱞᱤ ᱨᱮ ᱞᱟᱦᱟ ᱨᱮᱜᱮ ᱥᱮᱴᱮᱨ ᱠᱟᱛᱮ ᱢᱮᱱᱟᱭ ᱟᱠᱟᱫᱮᱭᱟ ᱥᱮ ᱠᱚ ᱤᱫᱤ ᱟᱠᱟᱫᱮᱭᱟ ᱚᱱᱩᱵᱨᱚᱛᱚ ᱢᱚᱱᱰᱚᱞ ᱨᱮᱱ ᱡᱟᱦᱟᱸᱭ ᱫᱟᱭᱟᱨᱚᱠᱠᱷᱤ ᱛᱟᱦᱮᱸ ᱠᱟᱱᱟᱭ ᱥᱟᱭᱜᱚᱞ ᱦᱳᱥᱮᱱ᱾ ᱩᱱᱤ ᱥᱟᱢᱟᱝ ᱫᱟᱯᱨᱟᱢ ᱫᱩᱲᱩᱵ ᱠᱟᱛᱮ ᱱᱩᱠᱤᱱ ᱠᱚ ᱡᱮᱨᱟ ᱫᱟᱲᱮᱭᱟᱠᱤᱱᱟ, ᱱᱚᱝᱠᱟᱱᱟᱜ ᱢᱤᱫᱴᱟᱝ ᱟᱵᱷᱟᱥ ᱧᱟᱢᱚᱜᱚᱜ ᱠᱟᱱᱟ ᱥᱮ ᱵᱟᱰᱟᱭ ᱧᱟᱢ ᱟᱠᱟᱱᱟ᱾ ᱟᱨ ᱚᱱᱟ ᱠᱷᱟᱹᱛᱤᱨ ᱛᱮᱜᱮ ᱱᱚᱝᱠᱟᱱᱟᱜ ᱢᱤᱫᱴᱟᱝ ᱠᱩᱨᱩᱢᱩᱴᱩ ᱤᱰᱤᱭᱟᱜ ᱪᱟᱞᱟᱜ ᱠᱟᱱᱟ᱾ ᱟᱨ ᱚᱱᱟ ᱛᱟᱭᱚᱢ ᱜᱮ ᱚᱱᱩᱵᱨᱚᱛᱚ ᱢᱚᱱᱰᱚᱞᱟᱜ ᱱᱚᱝᱠᱟ ᱠᱚᱲᱟᱢ ᱦᱟᱹᱥᱩ ᱠᱷᱟᱹᱛᱤᱨ ᱩᱱᱤ ᱦᱚᱥᱯᱤᱴᱟᱞ ᱠᱚ ᱤᱫᱤ ᱞᱮᱫᱮᱭᱟ, ᱢᱮᱱᱠᱷᱟᱱ ᱟᱨᱦᱚᱸ ᱠᱚ ᱨᱩᱣᱟᱹᱲ ᱟᱹᱜᱩ ᱠᱟᱫᱮᱭᱟ᱾ ᱱᱚᱣᱟ ᱠᱚ ᱵᱟᱵᱚᱫ ᱛᱮ ᱵᱟᱲᱟᱭ ᱨᱮᱱᱟᱜ ᱞᱟᱹᱠᱛᱤ ᱛᱟᱦᱮᱸ ᱠᱟᱱᱟ ᱥᱮ ᱡᱟᱦᱟᱱᱟᱜ ᱜᱮ ᱟᱯᱰᱮᱴ ᱛᱟᱦᱮᱱᱟ, ᱟᱯᱮ ᱠᱚ ᱥᱟᱢᱟᱝ ᱨᱮᱞᱮ ᱡᱚᱛᱚ ᱠᱷᱚᱱ ᱞᱟᱦᱟ ᱛᱮᱞᱮ ᱟᱹᱜᱩᱭᱟ᱾ ᱥᱟᱶᱨᱮ ᱟᱠᱟᱥᱮ ᱛᱟᱦᱮᱸ ᱠᱟᱱᱟ, ᱢᱮᱱᱠᱷᱟᱱ ᱩᱱᱤᱭᱟᱜ ᱯᱷᱳᱱ ᱵᱟᱝ ᱞᱟᱜᱟᱜ ᱠᱟᱱ ᱛᱟᱭᱟ᱾ ᱱᱤᱛ ᱛᱟᱭᱚᱢ ᱫᱟᱨᱟᱢ ᱟᱯᱮ ᱥᱟᱱᱟᱢ ᱞᱮᱠᱟᱱ ᱟᱯᱰᱮᱴ ᱮᱢᱟ ᱟᱯᱮ ᱦᱩᱭᱩᱜᱚᱜᱼᱟ᱾ ᱧᱮᱞᱟᱵᱚᱱ ᱫᱚᱥᱟᱨ ᱠᱷᱚᱵᱚᱨ ᱠᱚ᱾ চিকিৎসাতে উনি বুকে একটু ডিসকমফোর্ট হচ্ছে, সেই জন্য এসেছিলেন। তো আমরা দেখলাম, এখানে ইসিজি করা হলো, ইসিজি তো নর্মালি পাওয়া গেছে। আর আদার্স মেডিসিনের ডাক্তারবাবুরা দেখলেন, সার্জারি ডাক্তারবাবু দেখলেন, সবারই ওপিনিয়নে খুব একটা কিছু খারাপ কিছু পাইনি আমরা। উনি আদার্স তো অন্যান্য মেডিসিন খায়, সেইগুলোতে যেটুকু সমস্যা আছে। আদার আমরা এখানে ওনার দেখলাম, ব্লাড প্রেশার দেখলাম, নর্মালি আছে, মেডিসিন খেয়ে নর্মালি আছে। সুগার চেক করলাম, সুগারও অলমোস্ট ঠিকই আছে। এগুলো দেখে আমরা চেক আপের ভিত্তিতে মোটামুটি ঠিক আছে, খুব কিছু একটা সমস্যা নেই। এটা কি ওজনও করা হয়েছে? হ্যাঁ, ওজন করা হয়েছে, ঠিক একজ্যাক্টলি আমার মনে পড়ছে না, তো ওজন। আচ্ছা, অত্যধিক ঠান্ডা পড়েছে, তার জন্য কি? না, না, না। সেটা কোনো?